ᱮ ᱜᱚ, ᱚᱸᱰᱮ ᱫᱚ ᱪᱮᱫ ᱮᱢ ᱪᱤᱠᱟᱹᱭᱟ? ᱫᱮᱞᱟ ᱥᱮ, ᱫᱮᱞᱟ ᱥᱮ, ᱦᱤᱡᱩᱜ ᱢᱮ ᱫᱮ᱾ ᱦᱟᱴ ᱥᱮᱱ ᱠᱟᱹᱴᱤᱡ ᱥᱮᱱ ᱦᱩᱭᱩᱜᱼᱟ᱾ ᱡᱤᱞ ᱟᱹᱰᱤ ᱡᱳᱨ ᱡᱚᱢ ᱥᱟᱱᱟ ᱠᱟᱱᱟ ᱛᱮᱦᱮᱧ, ᱠᱟᱹᱴᱤᱡ 1 ᱠᱤᱞᱳ ᱜᱟᱱ ᱡᱤᱞ ᱟᱹᱜᱩ ᱦᱩᱭᱩᱜᱼᱟ᱾ ᱪᱮᱫ ᱮᱢ ᱦᱚᱦᱚᱭᱮᱫᱼᱟ? ᱦᱮᱸ? ᱪᱮᱫ ᱮᱢ ᱦᱚᱦᱚᱭᱮᱫᱼᱟ? ᱮ ᱜᱚ, ᱚᱱᱮ ᱡᱮ ᱯᱩᱭᱥᱟᱹ ᱥᱮᱛᱟᱜ ᱤᱧ ᱮᱢᱟᱫ ᱢᱮ ᱛᱟᱦᱮᱸᱫ᱾ ᱦᱮᱸ᱾ ᱦᱟᱥᱟᱞᱟ ᱯᱩᱭᱥᱟᱹ 500 ᱴᱟᱠᱟ᱾ ᱦᱳᱭ᱾ ᱚᱸᱰᱮ ᱠᱷᱚᱡ 200 ᱴᱟᱠᱟ ᱤᱢᱟᱹᱧ ᱢᱮ, ᱵᱩᱡᱷᱟᱹᱣ᱾ ᱛᱮᱦᱮᱧ ᱫᱚ ᱡᱤᱞᱤᱧ ᱟᱹᱜᱩᱣᱟᱞᱟᱝᱟ, ᱵᱩᱡᱷᱟᱹᱣ᱾ ᱡᱤᱞ? ᱦᱳᱭ, 1 ᱠᱤᱞᱳ ᱜᱟᱱ ᱡᱤᱞᱤᱧ ᱟᱹᱜᱩᱭᱟ, ᱥᱤᱢ ᱡᱤᱞ ᱛᱟᱱᱟᱜ᱾ ᱳ ᱱᱳ! ᱫᱩ, ᱫᱩ, ᱫᱩ᱾ ᱟᱹᱰᱤ ᱫᱤᱱ ᱯᱚᱨᱮ ᱡᱤᱞ ᱠᱟᱹᱴᱤᱡ ᱡᱚᱢ ᱥᱟᱱᱟ ᱠᱟᱱᱟ᱾ ᱠᱟᱹᱴᱤᱡ ᱛᱮᱞᱟᱝ ᱠᱚᱥᱟᱣ ᱟᱛᱮᱫ ᱛᱮᱦᱮᱧ ᱫᱚᱧ ᱮᱢᱟᱜᱼᱟ ᱵᱷᱟᱹᱜᱤ ᱧᱚᱜ᱾ ᱫᱮ, ᱫᱮ, ᱟᱨ ᱵᱮᱜᱽ ᱮᱢ᱾ ᱱᱚᱣᱟ ᱢᱚᱬᱮ, ᱮ ᱜᱚ, ᱢᱮᱫ ᱫᱚ ᱵᱮᱥ ᱜᱮ ᱛᱟᱢᱟ ᱥᱮ ᱵᱟᱝ? ᱱᱚᱣᱟ ᱫᱚ 500 ᱫᱚ ᱵᱟᱝ ᱠᱟᱱᱟ, ᱱᱚᱣᱟ ᱫᱚ 10 ᱴᱟᱠᱟ ᱠᱟᱱᱟ᱾ ᱵᱟᱲᱟᱭ ᱜᱤᱭᱟᱹᱧ 10 ᱴᱟᱠᱟ ᱠᱟᱱᱟ᱾ ᱛᱚᱵᱮ ᱱᱚᱣᱟ ᱛᱮᱫᱚ ᱡᱤᱞ, ᱥᱤᱢᱟᱜ ᱨᱟᱢᱟ ᱦᱚᱸ ᱵᱟᱝ ᱧᱟᱢᱚᱜ? ᱮ ᱜᱚ, ᱚᱱᱟ ᱯᱩᱭᱥᱟᱹ ᱫᱚ ᱥᱮ, ᱦᱮᱸ᱾ ᱥᱮᱛᱟᱜ ᱥᱟᱹᱲᱤ ᱵᱟᱞᱟ ᱦᱮᱡ ᱞᱮᱱᱟ, ᱦᱮᱸ᱾ ᱟᱨ ᱥᱟᱹᱲᱤᱧ ᱦᱟᱛᱟᱣ ᱠᱟᱜ᱾ ᱥᱮᱛᱟᱜ ᱥᱟᱹᱲᱤ ᱵᱟᱞᱟᱭ ᱦᱮᱡ ᱞᱮᱱᱟ, ᱚᱱᱟ 500 ᱴᱟᱠᱟ ᱠᱷᱚᱡ, ᱢᱟᱱᱮ, ᱡᱷᱚᱛᱚᱢ ᱠᱷᱚᱨᱪᱚ ᱠᱟᱜᱼᱟ, 10 ᱴᱟᱠᱟᱢ ᱵᱟᱹᱲᱛᱤ ᱠᱟᱜᱼᱟ᱾ ᱦᱳᱭ᱾ ᱦᱮᱸ? ᱚᱠᱟ ᱥᱟᱹᱲᱤ ᱢᱟᱥᱮ, ᱚᱠᱟ ᱥᱟᱹᱲᱤ? ᱢᱟᱥᱮ, ᱢᱟᱥᱮ, ᱟᱹᱜᱩᱭ ᱢᱮᱥᱮ᱾ ᱧᱮᱞ ᱧᱚᱜ ᱞᱮᱜᱤᱧ, ᱚᱠᱟ ᱞᱮᱠᱟᱱ ᱥᱟᱹᱲᱤ? ᱪᱮᱫ ᱤᱧ ᱢᱮᱛᱟ ᱠᱚᱣᱟ ᱱᱩᱠᱩ ᱦᱚᱲ ᱫᱚ? ᱡᱤᱞ ᱡᱚᱢ ᱥᱟᱱᱟᱧ ᱠᱟᱱ ᱛᱟᱦᱮᱸᱜᱼᱟ, ᱦᱟᱹᱱᱤ ᱫᱚ ᱞᱟᱝ ᱮ ᱥᱟᱹᱲᱤ ᱦᱟᱛᱟᱣ ᱠᱟᱜᱼᱟ᱾ ᱱᱚᱜᱼᱚᱭ ᱧᱮᱞ ᱢᱮᱥᱮ ᱛᱤᱱᱟᱹᱜ ᱵᱮᱥᱟ᱾ ᱱᱚᱜᱼᱚᱭ ᱵᱟ, ᱥᱟᱵ ᱢᱮᱥᱮ, ᱥᱟᱵ ᱢᱮ᱾ ᱱᱚᱜᱼᱚᱭ ᱵᱟ, ᱱᱚᱜᱼᱚᱭ ᱵᱟ᱾ ᱦᱳᱭ᱾ ᱦᱮᱸ? ᱦᱳᱭ᱾ ᱱᱚᱜᱼᱚᱭ ᱵᱟ ᱛᱚ᱾ ᱦᱳᱭ᱾ ᱪᱮᱫᱟᱜ ᱮᱢ ᱛᱷᱩᱣᱟᱜ ᱠᱟᱱᱟ? ᱪᱮᱫ ᱮᱢ ᱢᱚᱱᱮ ᱠᱮᱜᱼᱟ? ᱱᱚᱣᱟ ᱫᱚ ᱪᱮᱫ ᱮᱢ ᱢᱚᱱᱮ ᱠᱮᱜᱼᱟ? ᱢᱟᱜᱽᱲᱟ ᱛᱮ ᱦᱮᱡ ᱟᱠᱟᱱᱟ ᱥᱟᱹᱲᱤ ᱫᱚ? ᱢᱟᱜᱽᱲᱟ ᱛᱮ? ᱤᱧ ᱯᱩᱭᱥᱟᱹᱧ ᱟᱹᱜᱩ ᱞᱮᱫ ᱠᱷᱟᱹᱛᱤᱨ ᱚᱱᱟ ᱯᱩᱭᱥᱟᱹ ᱛᱮ ᱟᱢᱮᱢ ᱠᱤᱨᱤᱧ ᱠᱟᱜᱼᱟ᱾ ᱦᱳᱭ, ᱟᱢ ᱮᱠᱞᱟᱢ ᱠᱷᱟᱹᱴᱩᱣᱟᱹ ᱟᱠᱟᱫ, ᱤᱧ ᱢᱟ ᱦᱟᱥᱟ ᱢᱟ ᱵᱟᱹᱧ ᱫᱤᱯᱤᱞ ᱟᱠᱟᱫᱼᱟ ᱥᱮ᱾ ᱟᱢ ᱦᱟᱥᱟᱢ ᱫᱤᱯᱤᱞ ᱞᱮᱜᱼᱟ? ᱟᱫᱚ ᱤᱧ ᱡᱩᱫᱤ ᱵᱟᱹᱧ ᱢᱟᱜ ᱯᱩᱸᱡᱤ ᱠᱮᱭᱟ, ᱟᱢ ᱪᱤᱠᱟᱹᱢ ᱫᱤᱯᱤᱞ ᱠᱮᱭᱟ? ᱪᱤᱠᱟᱹᱧ ᱫᱤᱯᱤᱞ ᱠᱮᱭᱟ? ᱚᱱᱟ ᱫᱚᱧ ᱜᱚᱲᱚ ᱠᱟᱜ ᱢᱮᱭᱟ ᱥᱮ ᱵᱟᱝᱟ, ᱞᱟᱹᱭ ᱢᱮᱥᱮ? ᱡᱷᱚᱛᱚ ᱯᱩᱭᱥᱟᱹ ᱤᱧᱟᱹᱜ ᱯᱩᱭᱥᱟᱹ ᱦᱚᱸ ᱦᱩᱭ ᱟᱠᱟᱱᱟ᱾ ᱟᱢᱟᱜ ᱯᱩᱭᱥᱟᱹ᱾ ᱟᱫᱚ ᱡᱷᱚᱛᱚᱢ ᱠᱷᱚᱨᱪᱟ ᱪᱟᱵᱟᱭᱟ᱾ ᱟᱫᱚ ᱤᱧ ᱵᱟᱹᱧ ᱠᱷᱚᱨᱪᱟᱭᱟ᱾ ᱡᱤᱞᱤᱧ ᱠᱤᱨᱤᱧᱟ, ᱚᱠᱟᱨᱮ ᱯᱩᱭᱥᱟᱹᱧ ᱧᱟᱢᱟ? ᱚᱠᱟᱨᱮᱢ ᱧᱟᱢᱟ ᱚᱱᱟ ᱫᱚ ᱟᱢᱮᱢ ᱵᱟᱲᱟᱭᱟ, ᱤᱧ ᱠᱚᱫᱚ ᱵᱟᱹᱧ ᱵᱟᱲᱟᱭᱟ᱾ ᱠᱟᱰᱟ ᱰᱟᱝᱨᱤ ᱞᱮᱠᱟᱭ ᱞᱮᱵᱮᱫᱮᱜᱼᱟ᱾ ᱵᱚᱦᱚᱜ ᱠᱚᱭ ᱞᱚᱞᱚ ᱪᱟᱵᱟ ᱦᱚᱪᱚ ᱠᱮᱫᱟ᱾ ᱟᱢᱟᱜ ᱫᱮ, ᱜᱮ᱾ ᱱᱚᱣᱟ ᱯᱩᱭᱥᱟᱹ, ᱱᱚᱣᱟ ᱯᱩᱭᱥᱟᱹ ᱫᱮ᱾ ᱦᱟᱯᱮ ᱦᱟᱸᱜ᱾ ᱪᱮᱫᱟᱜ? ᱚᱱᱟ ᱫᱚ ᱪᱮᱫᱟᱜ ᱮᱢ ᱤᱫᱤᱭᱟ? ᱚᱱᱟ ᱦᱚᱸ ᱫᱮ᱾ ᱦᱟᱺᱰᱤᱧ ᱧᱩ ᱟᱹᱜᱩᱣᱟᱱ ᱜᱮ, ᱛᱟᱨᱯᱚᱨᱮ ᱦᱟᱸᱜ ᱤᱧ ᱮᱢᱟᱢ ᱠᱟᱱᱟ ᱦᱟᱸᱜ᱾ ᱦᱤᱥ, ᱵᱚᱦᱚᱜ ᱠᱚᱭ ᱞᱚᱞᱚ ᱪᱟᱵᱟ ᱠᱮᱫᱟ᱾ ᱢᱟᱥᱮ, ᱢᱟᱥᱮ ᱞᱟᱹᱭ ᱢᱮ, ᱦᱮᱱᱟᱝ ᱪᱮᱫ ᱮᱢ ᱢᱤᱥ ᱠᱚᱞ ᱞᱮᱫ ᱛᱟᱦᱮᱱᱟ? ᱠᱟᱹᱴᱤᱡ ᱵᱤᱡᱤ ᱧᱚᱜ ᱨᱤᱧ ᱛᱟᱦᱮᱸ ᱠᱟᱱᱟ ᱥᱮ, ᱚᱱᱟ ᱠᱷᱟᱹᱛᱤᱨ ᱱᱤᱛᱚᱜ ᱤᱧ ᱧᱮᱞ ᱠᱮᱫ ᱤᱧ ᱯᱷᱳᱱ ᱠᱮᱫ ᱤᱧ᱾ ᱢᱟ ᱞᱟᱹᱭ ᱢᱮ ᱪᱮᱫ? ᱚᱱᱠᱟ ᱫᱚ ᱪᱮᱫ ᱦᱚᱸ ᱵᱟᱝᱟ, ᱱᱚᱝᱠᱟ ᱜᱮ ᱠᱟᱹᱴᱤᱡ ᱤᱧ ᱯᱷᱳᱱ ᱧᱚᱜ ᱞᱮᱜᱼᱟ᱾ ᱟᱫᱚ ᱢᱟᱱᱮ ᱡᱤᱣᱤ ᱨᱮᱭᱟᱲᱚᱜ ᱞᱮᱠᱟ ᱠᱟᱹᱴᱤᱡ ᱞᱟᱝ ᱜᱟᱯᱟᱞᱢᱟᱨᱟᱣ ᱧᱚᱜ ᱠᱚᱜᱼᱟ᱾ ᱟᱫᱚ ᱦᱳᱭ ᱡᱮ, ᱢᱮᱱᱠᱷᱟᱱ ᱚᱲᱟᱜ ᱨᱮ ᱦᱩᱲᱩ ᱠᱚ ᱛᱟᱥᱮ ᱦᱚᱴᱚ ᱠᱟᱫᱤᱧᱟ᱾ ᱩᱱᱠᱩ ᱵᱤᱫᱷᱣᱟ ᱥᱤᱢ ᱪᱮᱫ ᱮᱢ ᱢᱮᱛᱟ ᱠᱚᱣᱟ, ᱫᱤᱱ ᱥᱟᱨᱟ ᱠᱚ ᱯᱟᱥᱠᱟ ᱛᱟᱥᱮᱭᱟᱜ ᱠᱟᱱᱟ᱾ ᱚᱱᱟ ᱠᱷᱟᱹᱛᱤᱨ ᱩᱱᱠᱩ ᱜᱤᱧ ᱞᱟᱜᱟ ᱟᱹᱪᱩᱨᱮᱫ ᱠᱚᱣᱟ, ᱚᱱᱟ ᱠᱷᱟᱹᱛᱤᱨ ᱠᱟᱹᱴᱤᱡ ᱦᱚᱨᱚᱵᱚᱨᱚ ᱧᱚᱜ ᱨᱮ ᱢᱤᱱᱟᱹᱧᱟ᱾ ᱡᱟᱹᱥᱛᱤ ᱟᱞᱚᱢ ᱦᱚᱨᱚᱵᱚᱨᱚᱜᱼᱟ ᱴᱷᱩᱲᱤ, ᱡᱟᱹᱥᱛᱤ ᱫᱚ ᱟᱞᱚᱢ ᱦᱚᱨᱚᱵᱚᱨᱚᱜᱼᱟ᱾ ᱟᱨ ᱵᱟᱝᱠᱷᱟᱱᱮᱢ ᱪᱤᱠᱤᱡ ᱮᱢᱟᱱ ᱞᱮᱱᱠᱷᱟᱱ ᱱᱟᱦᱟᱜ ᱟᱨᱦᱚᱸ ᱚᱸᱰᱮ ᱚᱠᱚᱭ ᱥᱟᱵ ᱥᱚᱡᱷᱮ ᱢᱮᱭᱟ, ᱢᱟᱥᱮ ᱟᱢᱜᱮ ᱞᱟᱹᱭ ᱢᱮ᱾ ᱚᱱᱟᱛᱤᱧ ᱢᱮᱱᱮᱫ ᱛᱟᱦᱮᱸᱫ, ᱱᱚᱣᱟ ᱚᱲᱟᱜ ᱨᱮᱢᱟ ᱱᱩᱱ ᱢᱟᱨᱟᱝ ᱚᱲᱟᱜ ᱨᱮ ᱟᱭᱳ ᱮᱠᱞᱟ ᱜᱮ ᱠᱟᱹᱢᱤ ᱠᱟᱱᱟᱭ᱾ ᱠᱟᱹᱢᱤ ᱠᱟᱱᱟᱭ ᱢᱟᱱᱮ ᱵᱩᱰᱷᱤ ᱮᱨᱟ ᱦᱚᱲ ᱟᱨ ᱛᱤᱱᱟᱹᱜ ᱮ ᱠᱟᱹᱢᱤᱭᱟ? ᱟᱢ ᱜᱮ ᱡᱩᱫᱤᱧ ᱟᱹᱜᱩ ᱠᱮᱢᱟ ᱦᱩᱱᱟᱹᱝ ᱟᱵᱚ ᱚᱲᱟᱜ ᱛᱮ, ᱮᱱᱠᱷᱟᱱ ᱟᱢᱮᱢ ᱠᱟᱹᱢᱤ ᱠᱮᱭᱟ ᱦᱩᱱᱟᱹᱝ ᱟᱫᱚ᱾ ᱟᱭᱳ ᱱᱟ, ᱟᱯᱱᱟᱨᱮᱢ ᱤᱫᱤᱭᱤᱧᱟ? ᱛᱤᱥᱮᱢ ᱤᱫᱤᱭᱤᱧᱟ? ᱥᱟᱹᱨᱤ? ᱟᱹᱰᱤ ᱫᱚᱢᱮᱧ ᱠᱩᱥᱤᱜᱼᱟ᱾ ᱤ ᱵᱟᱵᱟ, ᱤᱫᱤᱭᱤᱧᱟ ᱟᱠᱚ ᱚᱲᱟᱜ᱾ ᱵᱟᱯᱨᱮ, ᱟᱹᱰᱤ ᱞᱚᱞᱚ ᱵᱩᱡᱷᱟᱹᱜ ᱠᱟᱱ ᱫᱚ ᱛᱮᱦᱮᱧ ᱢᱟ᱾ ᱱᱚᱜᱼᱚᱭ ᱱᱟ ᱵᱟᱦᱨᱮ ᱥᱮᱫ ᱨᱮᱜᱮ ᱡᱟᱹᱯᱤᱫ ᱫᱚ ᱢᱚᱡᱟ ᱵᱩᱡᱷᱟᱹᱜᱼᱟ ᱛᱮᱦᱮᱧ ᱫᱚ᱾ ᱮᱨᱟ ᱛᱤᱧ ᱫᱚᱭ ᱜᱤᱛᱤᱡ ᱮᱱᱟᱭ, ᱟᱹᱰᱤ ᱞᱚᱜᱚᱱᱮ ᱡᱟᱹᱯᱤᱫ ᱠᱮᱜᱼᱟ᱾ ᱦᱮᱸ ᱜᱚ, ᱵᱟᱭ ᱟᱸᱡᱚᱢᱟᱭ ᱱᱤᱛᱚᱜ ᱫᱚ᱾ ᱱᱚᱜᱼᱚᱭ ᱱᱚᱛᱮ ᱨᱮᱜᱮ ᱠᱟᱹᱴᱤᱡ ᱦᱚᱭ ᱵᱟᱡᱟᱜ ᱠᱟᱱᱟ᱾ ᱚᱠᱟᱨᱮᱢ ᱜᱤᱛᱤᱡ ᱮᱱᱟ? ᱵᱮᱨᱮᱫ ᱢᱮ᱾ ᱵᱮᱨᱮᱫ ᱢᱮ᱾ ᱦᱮᱸ? ᱵᱮᱨᱮᱫ ᱠᱟᱱᱟᱢ ᱥᱮ? ᱦᱮᱸ, ᱦᱮᱸ᱾ ᱦᱮᱱᱟᱝ ᱫᱚ ᱟᱹᱰᱤᱢ ᱮᱜᱮᱨᱤᱧ ᱠᱟᱱᱟ, ᱱᱤᱛᱚᱜ ᱫᱚᱢ ᱥᱟᱱᱟᱢᱚᱜ ᱠᱟᱱᱟ ᱤᱧ ᱥᱟᱞᱟᱜ ᱵᱟ? ᱦᱮᱸ, ᱜᱤᱛᱤᱡ ᱵᱟᱢ ᱢᱮᱥᱮ᱾ ᱜᱤᱛᱤᱡ ᱠᱚ ᱵᱟᱹᱧ ᱢᱮᱥᱟ ᱢᱮᱭᱟ᱾ ᱮ ᱜᱚ, ᱮ ᱜᱚ, ᱢᱤᱫᱴᱟᱝ ᱠᱟᱛᱷᱟ ᱟᱸᱡᱚᱢ ᱢᱮ, ᱦᱮᱸ? ᱟᱫᱚ ᱡᱟᱦᱟᱸ ᱛᱤᱱᱟᱹᱜ ᱠᱷᱟᱹᱯᱟᱹᱨᱤ ᱨᱮᱦᱚᱸ ᱛᱤᱨᱤ ᱯᱩᱨᱩᱥ ᱵᱷᱤᱛᱤᱨ ᱨᱮ ᱡᱚᱢ ᱧᱩ ᱟᱨ ᱜᱤᱛᱤᱡ ᱵᱤᱫᱟᱹᱞ ᱨᱮᱫᱚ ᱤᱧ ᱫᱚ ᱟᱢᱤᱡ ᱜᱮ, ᱟᱢ ᱫᱚ ᱤᱧᱤᱡ᱾ ᱪᱮᱫ ᱮᱢ ᱵᱚᱴᱚᱨ ᱵᱚᱴᱚᱨᱚᱜ ᱠᱟᱱᱟ? ᱪᱮᱫ ᱮᱢ ᱵᱚᱴᱚᱨ ᱵᱚᱴᱚᱨᱚᱜ ᱠᱟᱱᱟ? ᱩᱴᱷᱟᱹᱣ ᱢᱤᱧ ᱞᱟᱹᱭᱟᱫ ᱢᱮᱭᱟ ᱥᱮ? ᱟᱫᱚ ᱫᱩᱞᱟᱹᱲ ᱛᱮᱢᱟ ᱠᱟᱹᱴᱤᱡ ᱤᱧ ᱩᱯᱟᱹᱥ ᱧᱚᱜ ᱟᱠᱟᱱᱟ᱾ ᱟᱫᱚ ᱠᱟᱹᱴᱤᱡ ᱛᱟᱞᱟᱝ ᱮᱢ ᱢᱮᱥᱟ ᱠᱤᱧ ᱠᱷᱟᱱ ᱫᱚ ᱱᱟᱯᱟᱭ᱾ ᱟᱞᱚᱢ ᱜᱤᱛᱤᱡᱼᱟ᱾ ᱫᱩᱲᱩᱵ ᱦᱚᱸ ᱟᱞᱚᱢ ᱫᱩᱲᱩᱵᱼᱟ ᱱᱚᱣᱟ ᱯᱟᱨᱠᱚᱢ ᱨᱮᱧ ᱢᱮᱛᱟᱢ ᱠᱟᱱᱟ᱾ ᱚᱠᱟᱨᱮ ᱢᱮᱫ ᱨᱚᱰᱚᱡᱚᱜ ᱠᱟᱱ ᱛᱟᱢᱟ, ᱚᱱᱛᱮ ᱨᱮ ᱨᱚᱰᱚᱡ ᱛᱟᱢ᱾ ᱪᱟᱞᱟᱜ ᱢᱮ᱾ ᱛᱤᱱᱟᱹᱜ ᱤᱧ ᱠᱩᱠᱢᱩ ᱞᱮᱜᱼᱟ ᱵᱟᱯᱞᱟ ᱠᱟᱛᱮᱫ ᱥᱩᱠ ᱨᱤᱧ ᱛᱟᱦᱮᱱᱟ ᱢᱮᱱᱛᱮ, ᱢᱮᱱᱠᱷᱟᱱ ᱚᱠᱟ ᱞᱮᱠᱟᱱ ᱠᱩᱲᱤ ᱡᱤᱧ ᱵᱟᱯᱞᱟᱭᱮᱱᱟ᱾ ᱢᱟᱲᱟᱝ ᱢᱟ ᱟᱹᱰᱤ ᱡᱳᱨᱮ ᱫᱩᱞᱟᱹᱲᱤᱧ ᱠᱟᱱ ᱛᱟᱦᱮᱸᱜᱼᱟᱭ, ᱢᱮᱱᱠᱷᱟᱱ ᱱᱮᱛᱟᱨ ᱱᱮᱛᱟᱨ ᱛᱮᱫᱚ ᱪᱤᱞᱤ ᱠᱚ ᱛᱩᱲ ᱠᱮᱫᱮᱭᱟ ᱥᱮ ᱠᱚ ᱥᱚᱜᱟᱜ ᱟᱫᱮᱭᱟ, ᱫᱤᱱ ᱜᱮ ᱨᱟᱹᱜᱤᱜ ᱠᱟᱱ ᱫᱚᱭ, ᱜᱤᱛᱤᱡ ᱦᱚᱸ ᱵᱟᱭ ᱢᱤᱥᱟᱹᱧ ᱠᱟᱱᱟ᱾ ᱱᱚᱝᱠᱟ ᱛᱮᱢᱟ ᱤᱧ ᱢᱟ ᱱᱚᱣᱟ ᱡᱩᱣᱟᱹᱱ ᱵᱮᱲᱟ ᱨᱮ ᱯᱩᱨᱟᱹ ᱦᱚᱲᱢᱚ ᱠᱷᱟᱨᱟᱯ ᱩᱛᱟᱹᱨᱚᱜ ᱛᱤᱧᱟᱹ᱾ ᱡᱟᱦᱟᱸ ᱞᱮᱠᱟ ᱨᱮᱜᱮ ᱤᱧ ᱫᱚ ᱱᱚᱣᱟ ᱤᱧᱟᱹᱜ ᱟᱸᱥ ᱠᱩᱠᱢᱩ ᱫᱚᱧ ᱢᱮᱴᱟᱣ ᱜᱮᱭᱟ᱾ ᱠᱩᱲᱤᱧ ᱯᱚᱴᱟᱣ ᱠᱚᱣᱟ, ᱱᱟᱣᱟ ᱱᱟᱣᱟ ᱠᱩᱲᱤ᱾ ᱮᱨᱟ ᱡᱩᱫᱤ ᱵᱟᱭ ᱜᱟᱱᱚᱜᱼᱟᱭ, ᱱᱤᱦᱟᱹᱛᱤ ᱠᱩᱲᱤ ᱯᱚᱴᱟᱣ ᱢᱟ ᱞᱟᱹᱠᱛᱤ ᱠᱟᱱ ᱜᱮᱭᱟ᱾ ᱦᱟᱯᱮ, ᱢᱤᱫᱴᱟᱝ ᱜᱟᱱ ᱪᱚᱨᱚᱠ ᱧᱚᱜ ᱠᱩᱲᱤ ᱧᱮᱞ ᱠᱟᱛᱮ ᱯᱩᱨᱟᱹ ᱰᱟᱺᱜᱩᱣᱟᱹ ᱠᱚᱲᱟᱧ ᱞᱟᱹᱭᱩᱜ ᱛᱮ ᱯᱚᱴᱟᱣᱮᱭᱟᱹᱧ᱾ ᱜᱟᱯᱟ ᱠᱷᱚᱱ ᱜᱮ ᱱᱚᱣᱟ ᱢᱤᱥᱚᱱ ᱫᱚ ᱯᱩᱨᱟᱹᱧ ᱥᱴᱟᱨᱴ ᱩᱛᱟᱹᱨᱟ᱾ ᱴᱷᱤᱠ᱾ ᱱᱩᱠᱩᱣᱟᱜ ᱜᱮ ᱡᱤᱵᱚᱱ ᱫᱚ, ᱱᱩᱠᱩᱣᱟᱜ ᱜᱮ ᱡᱤᱵᱚᱱ ᱫᱚ᱾ ᱤᱧᱟᱹᱜ ᱫᱚ ᱯᱩᱨᱟᱹ ᱵᱮᱠᱟᱨ ᱡᱤᱵᱚᱱ, ᱪᱮᱫ ᱤᱧ ᱞᱟᱹᱭᱟ᱾ ᱰᱟᱺᱜᱩᱣᱟᱹ ᱛᱮᱜᱮ ᱦᱚᱲ ᱠᱷᱟᱱ ᱫᱚ ᱡᱚᱲᱟ ᱡᱚᱲᱟ, ᱟᱨ ᱤᱧ ᱠᱷᱟᱱ ᱫᱚ ᱮᱠᱷᱮᱱ ᱡᱷᱚᱲᱟ᱾ ᱧᱮᱞ ᱢᱮᱥᱮ, ᱱᱩᱠᱩ ᱠᱷᱟᱱ ᱫᱚ ᱡᱚᱯᱚᱨ ᱡᱚᱞᱮ, ᱟᱨ ᱤᱧ ᱠᱷᱟᱱ ᱫᱚ ᱮᱠᱷᱮᱱ ᱠᱷᱚᱞᱮ᱾ ᱪᱮᱫ ᱮᱢ ᱞᱟᱹᱭᱟ, ᱪᱮᱫ ᱮᱢ ᱞᱟᱹᱭᱟ ᱢᱟᱥᱮ? ᱤᱧᱟᱹᱜ ᱡᱤᱵᱚᱱ ᱫᱚ ᱵᱟᱯᱞᱟ ᱠᱟᱛᱮᱫ ᱦᱚᱸ ᱯᱩᱨᱟᱹ ᱠᱷᱚᱭᱟ ᱠᱷᱚᱭᱟ᱾ ᱮᱭᱟ, ᱭᱟ, ᱩᱱᱤ ᱠᱩᱲᱤ ᱢᱟ ᱮᱠᱞᱟ ᱜᱮ ᱚᱸᱰᱮᱭ ᱛᱤᱸᱜᱩ ᱟᱠᱟᱱᱟᱭ᱾ ᱦᱟᱯᱮ, ᱱᱚᱣᱟ ᱥᱩᱡᱳᱜᱽ ᱨᱮᱜᱮ ᱢᱤᱫᱴᱟᱝ ᱪᱟᱱᱚᱥᱤᱧ ᱢᱟᱨᱟᱣ ᱩᱛᱟᱹᱨᱟ᱾ ᱦᱟᱯᱮᱧ ᱪᱟᱞᱟᱣ ᱞᱮᱱ ᱜᱮ, ᱯᱚᱴᱟᱣ ᱩᱛᱟᱹᱨᱮᱭᱟᱹᱧ᱾ ᱪᱟᱞᱮ ᱵᱩᱰᱷᱤ, ᱮᱠᱞᱟ ᱜᱮᱢ ᱛᱤᱸᱜᱩ ᱟᱠᱟᱱ ᱫᱚ? ᱦᱳᱭ, ᱮᱠᱞᱟ ᱜᱤᱧ ᱛᱤᱸᱜᱩ ᱟᱠᱟᱱᱟ, ᱦᱳᱭ᱾ ᱮᱠᱞᱟ ᱜᱮ ᱵᱟ? ᱟᱫᱚᱢ ᱜᱚᱲᱚᱣᱟᱹᱧ ᱞᱟᱹᱜᱤᱫ? ᱜᱚᱲᱚ ᱫᱚ ᱵᱟᱝᱟ, ᱚᱠᱟ ᱥᱮᱫ ᱮᱢ ᱥᱮᱱᱚᱜ ᱠᱟᱱᱟ ᱦᱩᱱᱟᱹᱝ ᱤᱧ ᱤᱫᱤ ᱛᱟᱨᱟ ᱠᱮᱢᱟ᱾ ᱤᱫᱤᱭᱤᱧᱟᱢ? ᱦᱳᱭ, ᱢᱚᱴᱚᱨ ᱥᱟᱭᱠᱮᱞ ᱦᱮᱱᱟᱜ ᱛᱤᱧᱟ᱾ ᱵᱟᱝ, ᱟᱹᱞᱤᱧ ᱫᱚ ᱚᱱᱛᱮ ᱢᱤᱫ ᱦᱚᱲᱮ ᱪᱟᱞᱟᱣ ᱟᱠᱟᱱᱟ, ᱦᱮᱡ ᱞᱮᱱᱠᱷᱟᱱ ᱜᱮ ᱱᱟᱦᱟᱜ ᱞᱤᱧ ᱪᱟᱞᱟᱜᱼᱟ᱾ ᱚᱱᱛᱮ ᱢᱤᱫ ᱦᱚᱲᱮ ᱪᱟᱞᱟᱣ ᱟᱠᱟᱱᱟ? ᱦᱳᱭ᱾ ᱚ ᱦᱚ, ᱩᱱᱤ ᱡᱮ ᱟᱢ ᱥᱟᱞᱟᱜ ᱦᱮᱡ ᱮᱱ ᱫᱚᱭ ᱵᱟ? ᱦᱳᱭ, ᱦᱳᱭ, ᱩᱱᱤ ᱜᱮ, ᱦᱮᱸ? ᱩᱱᱤ ᱩᱛᱟᱹᱨ ᱜᱮ᱾ ᱟᱪᱪᱷᱟ, ᱩᱱᱤ ᱥᱟᱞᱟᱜ ᱥᱟᱹᱜᱟᱹᱭ ᱫᱚ ᱚᱠᱟ ᱞᱮᱠᱟ? ᱥᱟᱹᱜᱟᱹᱭ ᱫᱚ ᱱᱚᱝᱠᱟ ᱜᱮ᱾ ᱱᱚᱝᱠᱟ ᱜᱮ ᱢᱮᱱ ᱫᱚ ᱵᱮᱥ ᱥᱟᱹᱜᱟᱹᱭ ᱥᱮ ᱵᱟᱹᱲᱤᱡ ᱥᱟᱹᱜᱟᱹᱭ? ᱱᱚᱝᱠᱟ ᱜᱮ, ᱵᱮᱥ ᱥᱟᱹᱜᱟᱹᱭ ᱜᱮ᱾ ᱵᱮᱥ ᱥᱟᱹᱜᱟᱹᱭ ᱜᱮ ᱵᱟ? ᱦᱳᱭ᱾ ᱦᱚᱸ, ᱱᱟᱯᱟᱭ ᱠᱟᱛᱷᱟ ᱜᱮ᱾ ᱵᱮᱥ, ᱢᱤᱫᱴᱟᱝ ᱠᱟᱛᱷᱟᱧ ᱞᱟᱹᱭᱮᱜᱼᱟ ᱩᱱᱤ ᱠᱚᱲᱟ ᱵᱤᱥᱚᱭ, ᱦᱮᱸ? ᱠᱷᱟᱨᱟᱯ ᱟᱞᱚᱢ ᱢᱚᱱᱮᱭᱟ᱾ ᱦᱳᱭ, ᱢᱟ ᱞᱟᱹᱭ ᱢᱮ, ᱦᱮᱸ? ᱞᱟᱹᱭ ᱢᱮ᱾ ᱵᱟᱨᱭᱟ ᱵᱟᱨᱭᱟᱭ ᱵᱟᱯᱞᱟ ᱟᱠᱟᱱᱟ᱾ ᱵᱟᱨᱭᱟ ᱵᱟᱨᱭᱟ ᱵᱟᱯᱞᱟ? ᱵᱟᱨᱭᱟᱭ ᱵᱟᱯᱞᱟ ᱟᱠᱟᱱᱟ᱾ ᱤᱧ ᱵᱟᱹᱧ ᱵᱟᱰᱟᱭ ᱛᱟᱦᱮᱸᱜᱼᱟ᱾ ᱦᱳᱭ᱾ ᱢᱤᱫ ᱫᱤᱱ ᱯᱮᱲᱟ ᱦᱤᱨᱤ ᱟᱠᱚ ᱚᱲᱟᱜ ᱥᱩᱨ ᱨᱮᱜᱤᱧ ᱪᱟᱞᱟᱣᱟ᱾ ᱦᱳᱭ᱾ ᱚᱸᱰᱮᱧ ᱧᱮᱞᱮ ᱠᱟᱱᱟ ᱡᱚᱠᱷᱚᱱ ᱵᱟᱨᱭᱟᱭ ᱵᱟᱯᱞᱟ ᱟᱠᱟᱱᱟ, ᱢᱤᱫᱴᱟᱝ ᱛᱟᱭ ᱜᱤᱫᱽᱨᱟᱹ᱾ ᱵᱟᱨᱭᱟ ᱮᱸᱜᱟᱛ ᱨᱮᱱ ᱢᱤᱫᱴᱟᱝ ᱜᱤᱫᱽᱨᱟᱹ᱾ ᱵᱟᱨᱭᱟ ᱮᱸᱜᱟᱛ ᱨᱮᱱ ᱢᱤᱫᱴᱤᱡ ᱜᱤᱫᱽᱨᱟᱹ? ᱦᱳᱭ᱾ ᱚᱱᱟ ᱫᱚ ᱪᱮᱫ ᱞᱮᱠᱟ ᱨᱮ ᱦᱩᱭᱩᱜᱼᱟ? ᱵᱟᱨᱭᱟ ᱮᱸᱜᱟᱛ ᱨᱮᱱ ᱢᱮᱱ ᱫᱚ ᱢᱤᱫᱴᱟᱝ ᱤᱡ ᱟᱫᱷᱟ ᱟᱨ ᱢᱤᱫᱴᱟᱝ ᱤᱡ ᱟᱫᱷᱟ, ᱟᱫᱚ ᱡᱩᱲᱟᱹᱭ ᱞᱮᱠᱷᱟᱱ ᱢᱟ ᱢᱤᱫᱴᱟᱝ ᱮ ᱦᱩᱭᱱᱟ᱾ ᱵᱩᱡᱷᱟᱹᱣ ᱧᱟᱢ ᱠᱮᱜ ᱟᱢ ᱥᱮ? ᱠᱟᱹᱴᱤᱡ ᱚᱡᱚᱵ ᱤᱧ ᱵᱩᱡᱷᱟᱹᱣᱮᱫᱼᱟ᱾ ᱚᱡᱚᱵ? ᱚᱱᱟ ᱠᱚᱫᱚ ᱵᱟᱫ ᱠᱟᱜ ᱢᱮᱥᱮ, ᱟᱢ ᱱᱤᱱᱟᱹᱜ ᱴᱷᱤᱠᱟᱹᱭ ᱢᱮ, ᱵᱟᱨᱭᱟ ᱮᱸᱜᱟᱛ ᱨᱮᱱ ᱢᱤᱫᱴᱟᱝ ᱜᱤᱫᱽᱨᱟᱹ, ᱦᱮᱸ ᱥᱮ? ᱟᱨ ᱱᱩᱭ ᱡᱮ ᱠᱚᱲᱟ ᱴᱷᱟ, ᱵᱩᱡᱷᱟᱹᱣ? ᱦᱳᱭ, ᱦᱳᱭ᱾ 420 ᱠᱚᱲᱟ ᱠᱟᱱᱟ᱾ 420 ᱠᱚᱲᱟ? 420, 520, 620᱾ ᱵᱟ, ᱵᱟ᱾ ᱡᱷᱚᱛᱚ ᱵᱤᱥ ᱜᱮ ᱱᱩᱭ ᱴᱷᱮᱡ ᱫᱚ ᱢᱮᱥᱟ ᱟᱠᱟᱱᱟ᱾ ᱟᱭᱟᱝ ᱵᱤᱥ ᱠᱷᱚᱡ ᱦᱚᱸ ᱡᱟᱹᱥᱛᱤ ᱵᱤᱥ ᱜᱮ ᱛᱟᱭᱟ ᱱᱩᱭᱟᱜ ᱵᱤᱥ ᱫᱚ᱾ ᱱᱚᱝᱠᱟᱱ ᱵᱤᱥ ᱟᱢᱮ ᱵᱤᱥ ᱟᱢᱟᱭ ᱡᱮ ᱚᱱᱟ ᱵᱤᱥ ᱚᱠᱟᱨᱮ ᱪᱟᱞᱟᱜᱼᱟ, ᱚᱱᱟ ᱢᱩᱪᱟᱹᱫ ᱨᱮ ᱟᱢ ᱦᱚᱸᱢ ᱵᱤᱥ ᱪᱟᱵᱟᱜᱼᱟ᱾ ᱞᱟᱥᱴ ᱨᱮᱢ ᱜᱩᱡᱩᱜᱼᱟ ᱚᱱᱟ ᱵᱤᱥ ᱩᱭᱦᱟᱹᱨ ᱩᱭᱦᱟᱹᱨ ᱛᱮ᱾ ᱟᱹᱰᱤ ᱵᱚᱛᱚᱨᱟᱱ ᱦᱚᱲ ᱠᱟᱱᱟᱭ᱾ ᱚᱱᱟ ᱠᱷᱟᱹᱛᱤᱨ ᱤᱧ ᱢᱮᱛᱟᱢ ᱠᱟᱱᱟ, ᱤᱧ ᱥᱟᱞᱟᱜ ᱥᱟᱹᱜᱟᱹᱭ ᱫᱚᱦᱚᱭ ᱢᱮ᱾ ᱫᱮᱞᱟᱧ ᱤᱫᱤ ᱢᱮᱭᱟ ᱢᱚᱴᱚᱨ ᱜᱟᱹᱰᱤ ᱪᱮᱛᱟᱱ ᱛᱮ, ᱡᱟᱦᱟᱸ ᱥᱮᱱᱮᱢ ᱞᱟᱹᱭᱟ ᱚᱱᱛᱮ ᱜᱤᱧ ᱟᱥᱮᱱ ᱢᱮᱭᱟ᱾ ᱪᱮᱫᱟᱜ ᱥᱮ ᱤᱧ ᱫᱚ ᱰᱟᱺᱜᱩᱣᱟᱹ ᱠᱚᱲᱟ ᱠᱟᱹᱱᱟᱹᱧ᱾ ᱟᱢ ᱫᱚ ᱪᱮᱫ ᱵᱟᱹᱧ ᱴᱷᱤᱠᱟᱹᱭᱮᱫ ᱢᱮᱭᱟ? ᱡᱟᱞ ᱪᱟᱴᱟᱜ ᱡᱟᱹᱴᱤᱭᱟᱹ, ᱟᱢ ᱵᱟᱵᱟ ᱦᱚᱸ ᱧᱩᱛᱩᱢ ᱜᱷᱟᱹᱥᱤᱭᱟᱹ, ᱟᱹᱛᱩ ᱛᱟᱯᱮ ᱵᱷᱟᱹᱞᱤᱭᱟᱹ, ᱪᱮᱫ ᱞᱟᱹᱭ ᱜᱚᱫ ᱠᱮᱫ ᱫᱚ ᱰᱟᱺᱜᱩᱣᱟᱹ᱾ ᱢᱤᱫᱴᱤᱡ ᱛᱟᱢ ᱮᱨᱟ ᱢᱮᱱᱟᱭᱟ, 2 ᱥᱮᱨᱢᱟ ᱦᱩᱭᱩᱜᱼᱟ, ᱜᱤᱫᱽᱨᱟᱹ ᱯᱤᱫᱽᱨᱟᱹ ᱵᱟᱹᱪᱩᱜ ᱠᱚ ᱛᱟᱢᱟ᱾ ᱱᱟᱰᱮ ᱪᱮᱫ ᱜᱟᱥ ᱛᱚᱜᱮᱢ ᱫᱟᱹᱲ ᱦᱮᱡ ᱠᱟᱱᱟ, ᱥᱚᱱᱰᱚᱢ ᱫᱮᱠᱷᱟᱜ ᱠᱟᱱᱟ ᱵᱟ? ᱵᱟᱹᱵᱩ ᱨᱟᱭ ᱚᱠᱟᱭᱮᱱᱟ? ᱦᱮᱡ ᱞᱮᱱ ᱢᱟᱧ ᱯᱟᱲᱟᱭ ᱠᱟᱱᱟ, ᱦᱮᱱᱟ ᱨᱮ ᱪᱟᱞᱟᱣ ᱠᱟᱱᱟ, ᱦᱤᱡᱩᱜ ᱠᱚᱫᱚ ᱵᱟᱝ ᱟᱛᱟᱭ᱾ ᱴᱷᱩᱲᱤ, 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 ᱪᱮᱫ ᱚᱱᱠᱟᱢ ᱠᱟᱹᱵᱟᱹᱵ ᱠᱟᱱᱟ ᱢᱟᱥᱮ? ᱪᱮᱫ ᱤᱧ ᱠᱟᱹᱵᱟᱹᱵ ᱠᱟᱱᱟ? ᱦᱳᱭ, ᱦᱳᱭ᱾ ᱟᱢᱟᱜ 1 ᱱᱚᱢᱵᱚᱨ ᱞᱟᱹᱭ ᱠᱟᱛᱮᱢ ᱪᱟᱞᱟᱣ ᱠᱟᱱᱟ, ᱩᱱᱟᱹᱜ ᱜᱷᱟᱹᱲᱤᱡ ᱫᱚ ᱪᱮᱫ ᱮᱢ ᱥᱟᱞᱟᱭᱟ ᱚᱱᱛᱮ ᱨᱮ? ᱭᱟ, ᱥᱟᱞᱟ ᱫᱚ ᱵᱟᱹᱧ ᱥᱟᱞᱟᱭᱮᱫ ᱛᱟᱦᱮᱸᱫ᱾ ᱚᱸᱰᱮ ᱫᱚ 1 ᱱᱚᱢᱵᱚᱨ ᱪᱟᱞᱟᱣ ᱠᱟᱛᱮ 2 ᱱᱚᱢᱵᱚᱨ ᱩᱥᱩᱨ ᱠᱤᱫᱤᱧᱟ᱾ ᱮᱱᱠᱷᱟᱱ ᱫᱚ 2 ᱱᱚᱢᱵᱚᱨ ᱥᱟᱞᱟᱜ ᱛᱮ 1 ᱱᱚᱢᱵᱚᱨ ᱢᱤᱫ ᱫᱷᱟᱣ ᱛᱤᱧ ᱪᱷᱤᱸᱰᱟᱹᱣ ᱛᱚᱨᱟ ᱠᱮᱜᱼᱟ᱾ ᱟᱪᱪᱷᱟ, ᱩᱱᱤ ᱠᱚᱲᱟ ᱡᱚ ᱟᱢ ᱴᱷᱮᱱᱮ ᱦᱮᱡ ᱞᱮᱱ ᱫᱚ, ᱩᱱᱤ ᱫᱚ ᱚᱠᱚᱭ ᱠᱟᱱᱟ ᱟᱨ ᱪᱮᱫ ᱮ ᱢᱮᱛᱟᱢ ᱠᱟᱱᱟ ᱢᱟᱥᱮ? ᱩᱱᱤ ᱫᱚ ᱡᱟᱦᱟᱸᱭ ᱜᱮ ᱦᱩᱭ ᱦᱚᱪᱚᱣᱟᱱ ᱨᱮ, ᱩᱱᱤ ᱟᱢ ᱵᱤᱥᱚᱭ ᱛᱮ ᱵᱟᱨ ᱯᱮ ᱟᱴᱟᱞ ᱠᱟᱛᱷᱟᱭ ᱢᱮᱛᱟᱹᱧ ᱠᱟᱱᱟ, ᱟᱠᱟ ᱵᱟᱨᱭᱟ ᱛᱟᱢ ᱮᱨᱟ, ᱢᱤᱫᱴᱤᱡ ᱛᱟᱢ ᱜᱤᱫᱽᱨᱟᱹ, ᱫᱩᱱᱤᱭᱟᱹ ᱠᱟᱛᱷᱟᱭ ᱢᱮᱛᱟᱹᱧ ᱠᱟᱱᱟ᱾ ᱭᱟ, ᱤᱧ ᱢᱟ ᱵᱟᱯᱞᱟ ᱜᱮ ᱟᱹᱣᱨᱤᱧ ᱵᱟᱯᱞᱟᱜᱼᱟ, ᱟᱨ ᱜᱤᱫᱽᱨᱟᱹ ᱛᱤᱧ ᱢᱤᱫᱴᱟᱝ ᱦᱩᱭᱱᱟ ᱛᱤᱱ ᱨᱮ? ᱚᱱᱟ ᱜᱮᱛᱚ, ᱩᱱᱤ ᱫᱚ ᱵᱮᱥ ᱴᱷᱤᱠᱤᱧ ᱪᱤᱱᱦᱟᱹᱣ ᱟᱠᱟᱫᱮᱭᱟ, ᱵᱩᱡᱷᱟᱹᱣ ᱟᱢ? ᱪᱤᱱᱦᱟᱹᱣ ᱟᱠᱟᱫᱮᱭᱟ? ᱦᱚᱸ, ᱢᱤᱫᱴᱤᱡ ᱛᱟᱭ ᱮᱨᱟ ᱢᱮᱱᱟᱭᱟ, ᱦᱚᱸ᱾ 2 ᱥᱮᱨᱢᱟ ᱦᱩᱭᱮᱱᱟ᱾ ᱦᱚᱸ᱾ ᱜᱤᱫᱽᱨᱟᱹ ᱯᱤᱫᱽᱨᱟᱹ ᱵᱟᱹᱪᱩᱜ ᱠᱚᱣᱟ, ᱩᱱᱠᱤᱱ ᱵᱷᱤᱛᱨᱤ ᱨᱮ ᱫᱩᱞᱟᱹᱲ ᱫᱩᱯᱩᱞᱟᱹᱲ ᱪᱮᱫ ᱦᱚᱸ ᱵᱟᱹᱪᱩᱜᱼᱟ, ᱵᱩᱡᱷᱟᱹᱣ ᱟᱢ ᱥᱮ? ᱫᱤᱱ ᱥᱟᱨᱟ ᱜᱮ ᱱᱮᱭᱟᱣ ᱛᱟᱯᱟᱢ ᱠᱷᱟᱹᱯᱟᱹᱨᱤᱭᱟᱹ ᱢᱮᱱᱟᱜ ᱛᱟᱹᱠᱤᱱᱟ᱾ ᱛᱟ ᱢᱟᱱᱮ ᱫᱚ ᱱᱩᱭ ᱫᱚ ᱢᱤᱫᱴᱟᱝ ᱩᱫᱽᱢᱟᱹ ᱥᱚᱸᱰᱷᱚ ᱠᱟᱱᱟ᱾ ᱩᱫᱽᱢᱟᱹ ᱥᱚᱸᱰᱷᱚ ᱞᱮᱠᱟᱱᱤᱡ ᱠᱟᱱᱟ᱾ ᱛᱟᱯᱚᱨᱮ ᱚᱱᱟ ᱢᱟ ᱡᱟᱦᱟᱸ ᱠᱟᱱ ᱜᱮ, ᱟᱢᱟᱜ ᱠᱟᱛᱷᱟ ᱦᱟᱱᱟ ᱱᱚᱣᱟ ᱞᱟᱹᱭ ᱤᱭᱟᱹ ᱪᱟᱞ ᱠᱟᱛᱮ ᱤᱧᱮ ᱢᱤᱛᱟᱹᱧ ᱠᱟᱱᱟ ᱯᱚᱴᱟᱣ ᱢᱮ᱾ ᱢᱟᱱᱮ ᱩᱱᱤ ᱛᱟᱭ ᱵᱟᱹᱦᱩ ᱢᱮᱱᱟᱭᱟ, ᱮᱨᱟ ᱢᱮᱱᱟᱭᱟ, ᱟᱨᱦᱚᱸ ᱟᱢ ᱯᱚᱴᱟᱣ ᱥᱟᱱᱟᱭᱮ ᱠᱟᱱᱟ᱾ ᱟᱨ ᱤᱧ ᱢᱤᱫᱴᱟᱝ ᱪᱷᱚᱠᱟ ᱪᱷᱟᱜ ᱰᱟᱺᱜᱩᱣᱟᱹ ᱠᱚᱲᱟ ᱫᱚ ᱢᱤᱫᱴᱟᱝ ᱵᱟᱹᱦᱩ ᱠᱚᱲᱟ ᱢᱮᱱᱛᱮ ᱫᱚᱥ ᱠᱤᱫᱤᱧᱟ᱾ ᱟᱪᱪᱷᱟ, ᱟᱢ ᱜᱮ ᱞᱟᱹᱭ ᱢᱮᱥᱮ, ᱩᱱᱤ ᱫᱚ ᱪᱮᱫ ᱵᱟᱯᱞᱟ ᱠᱟᱛᱮ ᱟᱡ ᱵᱟᱹᱦᱩ ᱴᱷᱮᱱ ᱠᱷᱚᱱ ᱫᱚ ᱫᱩᱞᱟᱹᱲ ᱫᱚ ᱵᱟᱭ ᱧᱟᱢᱮᱜᱼᱟ? ᱫᱩᱞᱟᱹᱲ ᱜᱮ ᱵᱟᱭ ᱧᱟᱢᱮᱜᱼᱟ᱾ ᱫᱩᱞᱟᱹᱲ ᱜᱮ ᱵᱟᱭ ᱧᱟᱢᱮᱜᱼᱟ᱾ ᱥᱟᱞᱟ ᱜᱚᱱᱴᱷᱮ ᱛᱮ ᱜᱷᱟᱥ ᱢᱟ᱾ ᱩᱯᱟᱹᱥ ᱨᱮ ᱥᱚᱸᱰᱷᱚ ᱢᱟ᱾